ᱟᱞᱮ ᱥᱤᱫᱩ ᱠᱟᱹᱱᱦᱩ ᱢᱩᱨᱢᱩ ᱵᱚᱝᱥᱚᱡᱽ ᱯᱚᱨᱤᱵᱟᱨ ᱥᱮᱫ ᱠᱷᱚᱱ ᱛᱤᱱᱟᱹᱜ ᱦᱚᱲ ᱯᱮ ᱜᱚᱲᱚ ᱟᱠᱟᱫ᱾ ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭᱟ᱾ ᱛᱚ ᱛᱮᱦᱮᱧᱟᱜ ᱱᱤᱭᱩᱡᱽ ᱞᱮᱠᱟᱛᱮ ᱛᱟᱦᱮᱱ ᱠᱟᱱ ᱛᱟᱵᱚᱱᱟ ᱢᱤᱫ ᱱᱚᱝᱠᱟᱱ ᱱᱤᱭᱩᱡᱽ, ᱡᱟᱦᱟᱸ ᱫᱚ ᱦᱩᱭᱩᱜ ᱠᱟᱱᱟ ᱠᱤᱪᱷᱩ ᱫᱤᱱ ᱞᱟᱦᱟ ᱨᱮ ᱢᱤᱫ ᱜᱷᱚᱴᱚᱱᱟ ᱜᱷᱚᱴᱟᱣ ᱞᱮᱱᱟ, ᱡᱟᱦᱟᱸ ᱫᱚ ᱥᱟᱱᱟᱢ ᱠᱚᱜᱮ ᱵᱚᱱ ᱵᱟᱲᱟᱭᱟ᱾ ᱵᱤᱨ ᱥᱤᱫᱩ ᱠᱟᱹᱱᱦᱩ ᱨᱮᱱ ᱵᱚᱝᱥᱚᱫᱷᱚᱨ ᱠᱷᱚᱱ ᱢᱟᱹᱱ ᱨᱟᱢᱮᱥᱣᱚᱨ ᱢᱩᱨᱢᱩ ᱜᱚᱢᱠᱮ ᱛᱟᱹᱠᱤᱱ ᱠᱚ ᱜᱚᱡ ᱞᱮᱫ ᱠᱤᱱᱟ ᱥᱮ ᱠᱚ ᱦᱚᱛᱛᱟ ᱞᱮᱫ ᱠᱤᱱᱟ ᱢᱮᱱᱛᱮ᱾ ᱛᱚ ᱚᱱᱟ ᱠᱚ ᱤᱫᱤ ᱠᱟᱛᱮ ᱜᱮ ᱛᱮᱦᱮᱧ ᱢᱚᱱᱰᱚᱞ ᱢᱩᱨᱢᱩ ᱜᱚᱢᱠᱮ ᱛᱟᱹᱠᱤᱱ ᱟᱹᱰᱤ ᱟᱭᱢᱟ ᱜᱟᱱ ᱟᱯᱰᱮᱴ ᱠᱤᱱ ᱮᱢ ᱠᱮᱫᱟ, ᱡᱟᱦᱟᱸ ᱨᱮᱫᱚ ᱠᱤᱱ ᱢᱮᱱ ᱠᱮᱫᱟ ᱛᱤᱱᱟᱹᱜ ᱜᱟᱱ ᱦᱚᱲ ᱱᱚᱝᱠᱟᱱ ᱫᱩᱠ ᱢᱩᱦᱤᱢ ᱨᱮ ᱟᱠᱚ ᱥᱟᱶᱛᱮ ᱠᱚ ᱛᱟᱦᱮᱸ ᱠᱟᱱᱟ, ᱚᱱᱟ ᱥᱟᱶᱛᱮ ᱛᱤᱱᱟᱹᱜ ᱜᱟᱱ ᱦᱚᱲ ᱟᱠᱚ ᱜᱚᱲᱚ ᱥᱚᱯᱚᱦᱚᱫ ᱠᱚ ᱮᱢᱟᱜ ᱠᱚᱣᱟ ᱠᱚ ᱢᱮᱱᱛᱮ, ᱚᱱᱟ ᱥᱟᱶᱛᱮ ᱟᱨᱦᱚᱸ ᱟᱭᱢᱟ ᱜᱟᱱ ᱠᱤᱪᱷᱩ ᱟᱯᱰᱮᱴ ᱠᱤᱱ ᱮᱢ ᱠᱮᱫᱟ᱾ ᱛᱚ ᱫᱮᱞᱟ ᱮᱱᱠᱷᱟᱱ ᱢᱟᱹᱱ ᱢᱚᱱᱰᱚᱞ ᱢᱩᱨᱢᱩ ᱜᱚᱢᱠᱮ ᱛᱟᱹᱠᱤᱱ ᱪᱮᱫ ᱠᱤᱱ ᱢᱮᱱ ᱠᱮᱫᱟ ᱵᱚᱱ ᱵᱟᱲᱟᱭ ᱞᱮᱜᱮ᱾ ᱟᱞᱮ ᱥᱤᱫᱩ ᱠᱟᱹᱱᱦᱩ ᱢᱩᱨᱢᱩ ᱜᱷᱟᱨᱚᱸᱡᱽ ᱥᱮᱫ ᱠᱷᱚᱱ ᱡᱚᱛᱚ ᱫᱤᱥᱚᱢ ᱯᱮᱲᱟ ᱠᱚ ᱤᱧ ᱥᱮᱫ ᱠᱷᱚᱱ ᱢᱟᱱᱚᱛ ᱡᱚᱦᱟᱨ᱾ ᱟᱨ ᱵᱟᱲᱟᱭ ᱜᱮᱭᱟᱵᱚᱱ, ᱟᱞᱮ ᱵᱤᱨ ᱵᱟᱱᱴᱟ ᱥᱤᱫᱩ ᱠᱟᱹᱱᱦᱩ, ᱪᱟᱸᱫ ᱵᱷᱟᱭᱨᱚ, ᱯᱷᱩᱞᱳ ᱡᱷᱟᱱᱳ ᱨᱮᱱ ᱵᱚᱝᱥᱚᱡᱽ 12 ᱡᱩᱱ 2020 ᱨᱮ ᱨᱟᱢᱮᱥᱣᱚᱨ ᱢᱩᱨᱢᱩ ᱠᱚ ᱜᱚᱡ ᱞᱮᱫᱮᱭᱟ, ᱭᱟᱱᱤ ᱠᱤ ᱦᱟᱛᱭᱟ ᱠᱮᱫᱮᱭᱟ᱾ ᱦᱟᱛᱭᱟ ᱵᱟᱫ ᱟᱞᱮ ᱯᱚᱨᱤᱵᱟᱨ ᱨᱮ ᱥᱤᱫᱩ ᱠᱟᱹᱱᱦᱩ ᱢᱩᱨᱢᱩ ᱵᱚᱝᱥᱚᱡᱽ ᱯᱚᱨᱤᱵᱟᱨ ᱨᱮ ᱮᱦᱚᱵ ᱠᱷᱚᱱ ᱜᱮ CBI ᱡᱟᱸᱪ ᱞᱮ ᱠᱷᱚᱡᱚᱜ ᱠᱟᱱ ᱛᱟᱦᱮᱱᱟ᱾ ᱟᱨ ᱚᱱᱟ ᱥᱟᱶ ᱥᱟᱶᱛᱮ ᱫᱤᱥᱚᱢ ᱨᱮᱱ ᱟᱹᱫᱤᱵᱟᱹᱥᱤ, ᱢᱩᱞᱵᱟᱥᱤ, ᱡᱷᱟᱲᱠᱷᱚᱸᱰ ᱵᱟᱥᱤ, ᱥᱟᱱᱛᱷᱟᱞ ᱟᱹᱫᱤᱵᱟᱹᱥᱤ, ᱥᱟᱱᱛᱷᱟᱞ ᱥᱚᱢᱟᱡᱽ ᱨᱮᱱ ᱥᱮ ᱢᱩᱞᱵᱟᱥᱤ ᱟᱹᱫᱤᱵᱟᱹᱥᱤ ᱥᱚᱢᱟᱡᱽ ᱨᱮᱱ ᱥᱚᱝᱜᱚᱴᱷᱚᱱ ᱦᱚᱸ ᱱᱚᱣᱟ ᱡᱚ ᱨᱟᱢᱮᱥᱣᱚᱨ ᱢᱩᱨᱢᱩᱣᱟᱜ ᱦᱟᱛᱭᱟ ᱦᱩᱭ ᱞᱮᱱ, ᱩᱱᱤ ᱩᱯᱚᱨ ᱨᱮ CBI ᱡᱟᱸᱪ ᱦᱩᱭᱩᱜ ᱢᱟ᱾ ᱡᱚᱛᱚ ᱦᱚᱲ ᱠᱚ ᱢᱮᱱᱮᱫ ᱠᱟᱱ ᱛᱟᱦᱮᱱᱟ, ᱟᱞᱮ ᱠᱚ ᱜᱚᱲᱚ ᱟᱠᱟᱫ ᱞᱮᱭᱟ᱾ ᱚᱱᱟ ᱤᱭᱟᱹᱛᱮ ᱟᱞᱮ ᱥᱤᱫᱩ ᱠᱟᱹᱱᱦᱩ ᱢᱩᱨᱢᱩ ᱵᱚᱝᱥᱚᱡᱽ ᱯᱚᱨᱤᱵᱟᱨ ᱥᱮᱫ ᱠᱷᱚᱱ ᱛᱤᱱᱟᱹᱜ ᱦᱚᱲ ᱯᱮ ᱜᱚᱲᱚ ᱟᱠᱟᱫ, ᱡᱚᱛᱚ ᱦᱚᱲ ᱜᱮ ᱤᱧ ᱥᱮᱫ ᱠᱷᱚᱱ ᱟᱨ ᱟᱞᱮ ᱥᱤᱫᱩ ᱠᱟᱹᱱᱦᱩ ᱢᱩᱨᱢᱩ ᱜᱷᱟᱨᱚᱸᱡᱽ ᱥᱮᱫ ᱠᱷᱚᱱ ᱟᱯᱮ ᱠᱚ ᱢᱟᱱᱚᱛ ᱡᱚᱦᱟᱨ ᱟᱨ ᱟᱹᱰᱤ ᱟᱹᱰᱤ ᱥᱟᱨᱦᱟᱣ ᱞᱮ ᱮᱢᱟ ᱯᱮ ᱠᱟᱱᱟ᱾ ᱟᱨ ᱮᱦᱚᱵ ᱠᱷᱚᱱ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱠᱚ ᱟᱹᱰᱤ ᱠᱚ ᱜᱚᱲᱚ ᱟᱠᱟᱱᱟ᱾ ᱚᱱᱟ ᱥᱟᱶ ᱥᱟᱶᱛᱮ ᱵᱮᱝᱜᱚᱞ ᱨᱮᱱ ᱨᱚᱵᱤᱱ ᱥᱚᱨᱮᱱ ᱦᱚᱸ, ᱱᱚᱣᱟ ᱥᱟᱱᱛᱷᱟᱞ ᱯᱟᱨᱜᱟᱱᱟ ᱨᱮᱱ ᱟᱞᱟᱜᱽ ᱟᱞᱟᱜᱽ ᱠᱚᱞᱮᱡᱽ ᱨᱮᱱ ᱠᱩᱲᱤ ᱭᱟ ᱠᱚᱲᱟ ᱭᱟ ᱥᱟᱢᱟᱡᱤᱠ ᱥᱚᱝᱜᱚᱴᱷᱚᱱ ᱭᱟ ᱢᱟᱹᱡᱷᱤ ᱯᱟᱨᱜᱟᱱᱟ ᱵᱮᱵᱚᱥᱛᱷᱟ ᱥᱚᱝᱜᱚᱴᱷᱚᱱ ᱦᱚᱸ, ᱩᱱᱠᱩ ᱦᱚᱸ ᱟᱞᱮ ᱥᱮᱫ ᱠᱷᱚᱱ ᱟᱹᱰᱤ ᱟᱹᱰᱤ ᱢᱚᱱᱮ ᱚᱱᱛᱚᱨ ᱠᱷᱚᱱ ᱥᱟᱨᱦᱟᱣ ᱞᱮ ᱮᱢᱟ ᱯᱮ ᱠᱟᱱᱟ᱾ ᱟᱨ 12 ᱡᱩᱱ 2020 ᱨᱮ ᱟᱞᱮ ᱯᱚᱨᱤᱵᱟᱨ ᱨᱮ ᱨᱟᱢᱮᱥᱣᱚᱨ ᱢᱩᱨᱢᱩ ᱠᱚ ᱜᱚᱡ ᱞᱮᱫᱮᱭᱟ, ᱦᱟᱛᱭᱟ ᱦᱩᱭ ᱞᱮᱱᱟ᱾ ᱚᱱᱟ ᱵᱟᱫ ᱟᱞᱮ ᱨᱟᱢᱮᱥᱣᱚᱨ ᱟᱜ CBI ᱡᱟᱸᱪ ᱦᱩᱭᱩᱜ ᱧᱩᱛᱩᱢ ᱛᱮ ᱟᱞᱮ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱴᱷᱮᱱ ᱞᱮ ᱪᱟᱞᱟᱣ ᱞᱮᱱᱟ᱾ ᱟᱨ ᱱᱚᱣᱟ ᱠᱚ ᱜᱚᱲᱚ ᱞᱟᱹᱜᱤᱫ ᱦᱚᱸ ᱨᱟᱡᱽᱱᱤᱛᱤᱠ ᱯᱟᱨᱴᱤ ᱠᱚ ᱟᱞᱮ ᱠᱚ ᱜᱚᱲᱚ ᱟᱠᱟᱫ ᱞᱮᱭᱟ᱾ ᱚᱱᱟ ᱤᱭᱟᱹᱛᱮ ᱠᱮᱱᱫᱨᱚ ᱥᱚᱨᱠᱟᱨᱮ, ᱨᱟᱡᱽ ᱥᱚᱨᱠᱟᱨᱮ ᱚᱱᱩᱥᱚᱝᱥᱟ ᱠᱟᱛᱮ ᱵᱷᱮᱡᱟ ᱟᱫᱮᱭᱟᱭ᱾ ᱟᱫᱚ ᱚᱱᱟᱜᱮ ᱟᱞᱮ ᱱᱮᱦᱚᱨᱚᱜ ᱠᱟᱱᱟᱞᱮ ᱠᱮᱱᱫᱨᱚ ᱥᱚᱨᱠᱟᱨ ᱴᱷᱮᱱ, ᱡᱚ ᱨᱟᱡᱽ ᱥᱚᱨᱠᱟᱨ CBI ᱡᱟᱸᱪ ᱞᱟᱹᱜᱤᱫ ᱚᱱᱩᱥᱚᱝᱥᱟ ᱠᱟᱛᱮ ᱵᱷᱮᱡᱟᱣ ᱟᱠᱟᱫ ᱢᱮ, ᱱᱚᱣᱟ ᱪᱤᱴᱷᱤ ᱥᱣᱤᱠᱟᱨ ᱠᱟᱛᱮ ᱟᱢ ᱩᱥᱟᱹᱨᱟ, ᱟᱹᱰᱤ ᱜᱮ ᱩᱥᱟᱹᱨᱟ ᱜᱮ ᱢᱤᱫᱴᱮᱱ ᱠᱮᱱᱫᱨᱚ ᱥᱚᱨᱠᱟᱨ ᱠᱚᱢᱤᱴᱤ ᱵᱮᱱᱟᱣ ᱠᱟᱛᱮ ᱡᱚ ᱨᱟᱢᱮᱥᱣᱚᱨ ᱢᱩᱨᱢᱩᱣᱟᱜ ᱦᱟᱛᱭᱟ ᱦᱩᱭ ᱞᱮᱱ CBI ᱡᱟᱸᱪ ᱦᱩᱭᱩᱜ ᱢᱟ᱾ ᱡᱟᱦᱟᱸ ᱛᱤᱱᱟᱹᱜ ᱜᱚᱝᱠᱮ ᱠᱚᱜᱮ ᱢᱚᱱᱰᱚᱞ ᱢᱩᱨᱢᱩ ᱜᱚᱝᱠᱮ ᱛᱟᱠᱚᱣᱟᱜ ᱜᱷᱟᱨᱚᱸᱡᱽ ᱨᱮᱱᱟᱜ ᱱᱚᱝᱠᱟᱱ ᱫᱩᱠ ᱢᱩᱦᱤᱢ ᱨᱮ ᱥᱟᱶᱛᱮ ᱵᱚᱱ ᱛᱟᱦᱮᱸ ᱠᱟᱱᱟ, ᱩᱱᱠᱩ ᱞᱟᱹᱜᱤᱫ ᱛᱮ ᱤᱧ ᱛᱚᱨᱚᱯ ᱠᱷᱚᱱᱟᱜ ᱟᱹᱰᱤ ᱟᱭᱢᱟ ᱟᱭᱢᱟ ᱥᱟᱨᱦᱟᱣ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾